ᱟᱝᱜᱽᱨᱟ ᱥᱮᱸᱜᱮᱞ᱾ ᱫᱟᱨᱮ ᱪᱮᱛᱟᱱ ᱞᱮᱜᱮᱡ ᱞᱮᱜᱮᱡ ᱥᱟᱥᱟᱝ ᱵᱟᱦᱟ ᱞᱮᱠᱟ ᱤᱧ ᱫᱚ ᱥᱟᱲᱚᱜ ᱵᱟᱝᱜᱮ ᱥᱟᱱᱟᱧᱟ᱾ ᱤᱧ ᱫᱚ ᱥᱚᱸᱫᱷᱟᱲ ᱥᱚ ᱚᱴᱟᱝ ᱵᱟᱝᱜᱮ ᱥᱟᱱᱟᱧᱟ᱾ ᱫᱟᱨᱮ ᱡᱷᱩᱲ ᱨᱮ ᱛᱟᱨᱟᱥ ᱟᱛᱮ ᱡᱷᱟᱞᱠᱟᱣ ᱤᱧ ᱫᱚ ᱵᱟᱝ ᱥᱟᱱᱟᱧᱟ᱾ ᱤᱧ ᱫᱚ ᱟᱝᱜᱽᱨᱟ ᱥᱮᱸᱜᱮᱞ ᱞᱮᱠᱟ ᱡᱚᱞᱚᱜ ᱜᱮ ᱥᱟᱱᱟᱧᱟ᱾ ᱤᱧ ᱫᱚ ᱞᱮᱜᱮᱢ ᱞᱮᱜᱮᱢ ᱱᱟᱹᱭ ᱜᱟᱰᱟ ᱫᱟᱜ ᱞᱮᱠᱟ ᱵᱤᱞᱟᱹᱱ ᱵᱟᱹᱭᱦᱟᱹᱲ ᱛᱟᱞᱟ ᱟᱹᱛᱩ ᱥᱮᱱᱚᱜ ᱵᱟᱝᱜᱮ ᱥᱟᱱᱟᱧᱟ᱾ ᱵᱤᱫᱞᱟᱹᱭ ᱜᱮᱞᱮ ᱦᱩᱲᱩ ᱞᱮᱠᱟ ᱦᱤᱞᱟᱹᱜ ᱵᱟᱝᱜᱮ ᱥᱟᱱᱟᱧᱟ᱾ ᱵᱩᱨᱥᱤ ᱥᱮᱸᱜᱮᱞ ᱞᱮᱠᱟ ᱢᱚᱸᱰᱚᱜ ᱢᱚᱸᱰᱚᱜ ᱤᱧ ᱫᱚ ᱡᱚᱞᱚᱜ ᱜᱮ ᱥᱟᱱᱟᱧᱟ᱾ ᱦᱤᱸᱥᱤ ᱪᱮᱬᱮ ᱞᱮᱠᱟ ᱟᱹᱯᱤᱨ ᱚᱴᱟᱝ ᱟᱛᱮ ᱤᱧ ᱫᱚ ᱪᱮᱨᱚ ᱵᱮᱨᱚ ᱥᱮᱨᱮᱧ ᱟᱨ ᱵᱟᱝᱜᱮ ᱥᱟᱱᱟᱧᱟ᱾ ᱵᱟᱱᱟᱢ ᱨᱩᱥᱤᱠᱟ ᱞᱮᱠᱟ ᱵᱟᱱᱟᱢ ᱨᱮᱛᱟ ᱦᱚᱸ ᱵᱟᱝᱜᱮ ᱥᱟᱱᱟᱧᱟ᱾ ᱤᱧ ᱫᱚ ᱵᱤᱨ ᱥᱮᱸᱜᱮᱞ ᱞᱮᱠᱟ ᱫᱷᱟᱹᱣ ᱫᱷᱟᱹᱣ ᱡᱚᱞᱚᱜ ᱜᱮ ᱥᱟᱱᱟᱧᱟ᱾ ᱛᱟᱲᱟᱢ ᱦᱚᱨ ᱨᱮ ᱞᱟᱞᱚᱪ ᱦᱤᱝᱥᱟᱹ ᱨᱮᱸᱜᱮᱡ ᱛᱮᱛᱟᱝ, ᱥᱟᱥᱮᱛ ᱱᱟᱦᱟᱪᱟᱨ ᱨᱚᱰᱚᱡ ᱠᱚᱪᱞᱚᱱ ᱮᱲᱮ ᱮᱯᱮᱲᱮ, ᱵᱟᱹᱲᱤᱡ ᱟᱹᱨᱤ, ᱵᱟᱹᱲᱤᱡ ᱦᱩᱫᱤᱥ ᱢᱤᱫ ᱢᱤᱫ ᱛᱮ ᱥᱟᱱᱟᱢ, ᱤᱧ ᱫᱚ ᱦᱮᱸᱫᱮ ᱛᱚᱨᱚᱡ ᱩᱰᱟᱹᱣ ᱧᱮᱧᱮᱞ ᱜᱮ ᱥᱟᱱᱟᱧᱟ᱾ ᱜᱚᱡ ᱫᱟᱨᱮ, ᱨᱚᱦᱚᱲ ᱥᱟᱠᱟᱢ ᱵᱤᱨ ᱢᱟ ᱛᱟᱞᱟ ᱛᱟᱞᱟᱛᱮ, ᱦᱚᱭ ᱦᱩᱰᱩᱨ ᱵᱤᱡᱽᱞᱤ ᱞᱮᱠᱟ ᱪᱟᱹᱛ ᱵᱟᱹᱭᱥᱟᱹᱠᱷ ᱪᱟᱸᱫᱳ ᱨᱮ, ᱵᱟᱸᱫᱷᱮᱡ ᱤᱯᱤᱞ ᱫᱟᱨᱟᱝ ᱫᱟᱨᱟᱝ ᱫᱷᱟᱹᱨᱛᱤ ᱨᱚᱪᱚᱫ ᱞᱟᱹᱜᱤᱫ ᱦᱩᱨᱞᱟᱹ ᱦᱩᱨᱞᱤ ᱛᱟᱹᱯᱤᱥ ᱟᱛᱮ ᱤᱧ ᱫᱚ ᱛᱟᱹᱠᱤᱡ ᱥᱟᱱᱟᱧᱟ᱾